ᱦᱮᱞᱳ ᱯᱷᱨᱮᱱᱰ, ᱤᱧ ᱚᱥᱳᱠ, ᱟᱯᱮ ᱯᱮ ᱧᱮᱞᱮᱫ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱛᱮᱦᱮᱧ ᱡᱟᱦᱟᱸ ᱵᱷᱤᱰᱤᱭᱳ ᱟᱯᱮ ᱴᱷᱮᱱ ᱟᱹᱜᱩ ᱟᱠᱟᱫ ᱟᱹᱧ, ᱱᱚᱣᱟ ᱦᱩᱭᱩᱜ ᱠᱟᱱᱟ ᱥᱟᱱᱛᱟᱲ ᱠᱚᱣᱟᱜ ᱥᱟᱹᱲᱤ ᱟᱨ ᱫᱷᱩᱛᱤ ᱠᱚ᱾ ᱛᱚ ᱫᱮᱞᱟ ᱵᱚ ᱢᱟᱲᱟᱝ ᱥᱮᱫ ᱧᱮᱞ ᱞᱟᱦᱟᱨᱮ, ᱚᱠᱚᱭ ᱠᱚ ᱥᱟᱱᱛᱟᱲᱤ ᱠᱨᱤᱭᱮᱴᱤᱵᱷᱤᱴᱤ ᱡᱩᱫᱤ ᱵᱟᱯᱮ ᱥᱟᱵᱥᱠᱨᱟᱭᱤᱵ ᱟᱠᱟᱫ ᱛᱟᱵᱚᱱ, ᱥᱟᱵᱥᱠᱨᱟᱭᱤᱵ ᱯᱮ, ᱤᱱᱟᱹ ᱛᱟᱭᱚᱢ ᱱᱳᱴᱤᱯᱷᱤᱠᱮᱥᱚᱱ ᱚᱱ ᱯᱮ᱾ ᱛᱚ ᱯᱳᱭᱞᱳ ᱡᱟᱦᱟᱸ ᱵᱷᱤᱰᱤᱭᱳ ᱠᱚ ᱥᱟᱱᱛᱟᱲ ᱥᱟᱹᱲᱤ ᱟᱨ ᱞᱩᱝᱜᱤ ᱠᱚ ᱤᱫᱤ ᱠᱟᱛᱮ, ᱫᱷᱩᱛᱤ ᱠᱚ ᱤᱫᱤ ᱠᱟᱛᱮ ᱡᱟᱦᱟᱸ ᱵᱷᱤᱰᱤᱭᱳᱧ ᱵᱮᱱᱟᱣ ᱟᱠᱟᱫ, ᱚᱱᱟ ᱦᱚᱸ ᱟᱹᱰᱤᱜᱟᱱ ᱦᱚᱲ ᱜᱮᱯᱮ ᱠᱩᱥᱤᱭᱟᱫᱟ᱾ ᱛᱚ ᱱᱚᱣᱟ ᱦᱚᱸᱯᱮ ᱠᱩᱥᱤᱭᱟᱜᱼᱟ, ᱡᱟᱦᱟᱸ ᱱᱤᱛᱚᱝ ᱟᱹᱞᱤᱧ ᱱᱚᱣᱟ ᱵᱷᱤᱰᱤᱭᱳ ᱞᱤᱧ ᱵᱮᱱᱟᱣᱮᱫᱼᱟ, ᱛᱚ ᱚᱱᱟ ᱦᱚᱸᱯᱮ ᱠᱩᱥᱤᱭᱟᱜᱼᱟ᱾ ᱟᱯᱮ ᱧᱮᱞ ᱯᱮ ᱮᱦᱚᱵ ᱠᱷᱚᱱᱟᱜ ᱢᱩᱪᱟᱹᱫ, ᱛᱚᱵᱮ ᱱᱟᱝ ᱟᱯᱮ ᱱᱚᱣᱟ ᱡᱤᱱᱤᱥ ᱯᱮ ᱵᱟᱲᱟᱭ ᱠᱮᱭᱟ᱾ ᱛᱚ ᱢᱟᱲᱟᱝ ᱡᱟᱦᱟᱸ ᱥᱟᱹᱜᱩᱱ ᱥᱚᱯ ᱛᱟᱦᱮᱸ ᱠᱟᱱᱟ, ᱥᱟᱹᱜᱩᱱ ᱥᱚᱯ ᱠᱷᱚᱱᱟᱜ ᱟᱯᱮ ᱯᱮ ᱚᱰᱟᱨᱮᱫ ᱛᱟᱦᱮᱸᱫ, ᱱᱤᱛᱚᱝ ᱚᱱᱠᱟᱜᱮ ᱩᱯᱟᱹᱞ ᱢᱟᱨᱴ ᱢᱮᱱᱟᱜᱼᱟ, ᱩᱯᱟᱹᱞ ᱢᱟᱨᱴ ᱠᱷᱚᱱᱟᱜ ᱦᱚᱸ ᱟᱯᱮ ᱯᱮ ᱚᱰᱟᱨ ᱠᱮᱭᱟ᱾ ᱛᱚ ᱱᱚᱣᱟ ᱫᱚ ᱮᱯ ᱟᱹᱣᱨᱤ ᱚᱰᱚᱠᱚᱜᱼᱟ, ᱱᱚᱣᱟ ᱱᱤᱛᱚᱝ ᱠᱷᱟᱹᱞᱤ ᱥᱟᱭᱤᱴ ᱜᱮ ᱪᱟᱹᱞᱩ ᱟᱠᱟᱱᱟ, ᱱᱟᱣᱟ ᱜᱮ᱾ ᱛᱚ ᱟᱯᱮ ᱵᱨᱟᱣᱡᱟᱨ ᱨᱮ ᱟᱯᱮ ᱥᱟᱨᱪ ᱯᱮ upalmart.com, ᱡᱟᱦᱟᱸ ᱠᱤ ᱱᱚᱜᱼᱚᱭ ᱟᱯᱮ ᱧᱮᱞᱟᱯᱮ upalmart.com᱾ ᱤᱧ ᱥᱟᱨᱪ ᱠᱮᱜᱼᱟᱹᱧ, ᱥᱟᱨᱪ ᱠᱮᱫ ᱛᱟᱭᱚᱢ ᱱᱚᱣᱟ ᱟᱯᱮ ᱥᱟᱭᱤᱱ ᱟᱯ ᱦᱩᱭᱩᱜᱼᱟ, ᱟᱯᱮ ᱥᱟᱭᱤᱱ ᱟᱯ ᱠᱟᱛᱮ ᱟᱯᱮ ᱯᱮ ᱞᱚᱜᱤᱱᱚᱜᱼᱟ, ᱡᱟᱦᱟᱸ ᱠᱤ ᱤᱧ ᱱᱤᱛᱚᱝ ᱞᱚᱜᱤᱱ ᱟᱠᱟᱱᱟᱹᱧ᱾ ᱛᱚ ᱱᱚᱣᱟ ᱫᱚ ᱪᱮᱛᱟᱱ ᱨᱮ ᱟᱯᱮ ᱱᱚᱣᱟ ᱠᱞᱤᱠ ᱠᱮᱫ ᱛᱟᱭᱚᱢ ᱥᱟᱝ ᱥᱟᱝ ᱯᱚᱯ ᱟᱯ ᱦᱤᱡᱩᱜᱼᱟ ᱥᱟᱭᱤᱱ ᱟᱯ ᱞᱟᱹᱜᱤᱫ ᱛᱮ, ᱥᱟᱭᱤᱱ ᱟᱯ ᱨᱮ ᱚᱸᱰᱮ ᱯᱮ ᱠᱞᱤᱠᱟ, ᱮᱸᱰᱮ ᱠᱷᱚᱱ ᱛᱮ ᱟᱯᱮ ᱯᱮ ᱞᱚᱜᱤᱱᱚᱜᱼᱟ᱾ ᱛᱚ ᱱᱚᱣᱟ Ecom Express, I think Logistic Express, Biz Acad Logistic, ᱱᱚᱣᱟ ᱯᱩᱱᱭᱟᱹ ᱡᱤᱱᱤᱥ ᱛᱮ ᱟᱯᱮ ᱥᱮᱴᱮᱨ ᱟᱯᱮᱭᱟ, ᱟᱯᱮ ᱴᱷᱮᱱ ᱥᱮᱴᱮᱨᱚᱜᱼᱟ᱾ ᱛᱚ ᱱᱩᱭ ᱥᱟᱞᱟᱜ ᱞᱤᱝᱠ ᱢᱮᱱᱟᱜᱼᱟ ᱱᱚᱣᱟ, ᱡᱟᱦᱟᱸ ᱜᱮ ᱟᱯᱮ ᱯᱮ ᱚᱰᱟᱨᱟ, ᱤᱠᱚᱢ ᱮᱠᱥᱯᱨᱮᱥ ᱟᱯᱮ ᱴᱷᱮᱱᱮ ᱥᱮᱴᱮᱨᱟ᱾ ᱛᱚ ᱚᱱᱟ ᱦᱩᱭᱩᱜ ᱠᱟᱱᱟ ᱠᱩᱲᱤ ᱠᱚᱣᱟᱜ ᱥᱟᱹᱲᱤ ᱟᱨ ᱠᱚᱲᱟ ᱠᱚᱣᱟᱜ ᱠᱟᱪᱟ ᱜᱮ ᱱᱤᱛᱚᱝ ᱟᱵᱷᱮᱞᱮᱵᱚᱞ ᱢᱮᱱᱟᱜᱼᱟ᱾ ᱛᱚ ᱱᱚᱣᱟ ᱵᱟᱦᱟ ᱨᱮ ᱢᱤᱫᱴᱤᱡ ᱚᱯᱷᱟᱨ ᱛᱟᱦᱮᱸ ᱠᱟᱱᱟ, ᱛᱚ ᱵᱟᱦᱟ ᱨᱮ ᱚᱯᱷᱟᱨ ᱛᱟᱦᱮᱸ ᱠᱟᱱᱟ, ᱤᱧ ᱵᱟᱹᱧ ᱵᱮᱱᱟᱣ ᱫᱟᱲᱮᱭᱟᱫᱟ ᱵᱷᱤᱰᱤᱭᱳ᱾ ᱛᱚ ᱱᱚᱣᱟ ᱛᱟᱦᱮᱸ ᱠᱟᱱᱟ ᱯᱷᱮᱵᱽᱨᱩᱣᱟᱨᱤ 13-15 ᱫᱷᱟᱹᱵᱤᱡ ᱜᱮ ᱛᱟᱦᱮᱸ ᱠᱟᱱᱟ ᱡᱚᱛᱚ ᱱᱚᱣᱟ ᱯᱨᱚᱰᱟᱠᱴ ᱨᱮᱱᱟᱝ ᱚᱯᱷᱟᱨ, ᱡᱟᱦᱟᱸ ᱱᱚᱰᱮ ᱥᱳ ᱟᱠᱟᱫ ᱟᱭ᱾ ᱛᱚ ᱟᱨ ᱥᱯᱮᱥᱟᱞ ᱢᱮᱱᱟᱜᱼᱟ ᱠᱚᱯᱚᱞ ᱠᱚᱢᱵᱳ, ᱱᱚᱣᱟ ᱱᱤᱛᱚᱝ 2199 ᱛᱚ ᱢᱮᱱᱟᱜᱼᱟ᱾ ᱩᱯᱟᱹᱞ ᱢᱟᱨᱴ ᱨᱮ ᱟᱯᱮ ᱟᱹᱰᱤ ᱱᱟᱯᱟᱭ ᱱᱟᱯᱟᱭ ᱥᱟᱹᱲᱤ ᱠᱚᱯᱮ ᱧᱟᱢᱟ᱾ ᱛᱚ ᱧᱮᱞ ᱢᱮ, ᱞᱟᱴᱮᱥᱴ ᱥᱟᱹᱲᱤ ᱯᱷᱚᱨ ᱳᱢᱮᱱ ᱚᱞ ᱟᱠᱟᱱᱟ, ᱚᱸᱰᱮ ᱥᱚᱯ ᱱᱟᱣ ᱚᱞ ᱟᱠᱟᱱᱟ, ᱚᱸᱰᱮ ᱯᱮ ᱠᱞᱤᱠᱟ᱾ ᱚᱸᱰᱮ ᱠᱞᱤᱠ ᱠᱮᱫ ᱛᱟᱭᱚᱢ ᱱᱚᱝᱠᱟ ᱤᱱᱴᱟᱨᱯᱷᱮᱥ ᱟᱯᱮ ᱯᱮ ᱧᱟᱢᱟ᱾ ᱥᱳᱭᱤᱝ 1 ᱠᱷᱚᱱᱟᱜ 12 ᱫᱷᱟᱹᱵᱤᱡ ᱢᱮᱱᱟᱜᱼᱟ᱾ ᱛᱚ ᱱᱚᱣᱟ 71ᱴᱤ ᱨᱮᱡᱟᱞᱴ ᱪᱮ 71ᱴᱤ ᱯᱨᱚᱰᱟᱠᱴ ᱱᱚᱣᱟ ᱨᱮ ᱠᱩᱲᱤ ᱠᱚ ᱞᱟᱹᱜᱤᱫ ᱮᱵᱷᱮᱞᱮᱵᱚᱞ ᱢᱮᱱᱟᱜᱼᱟ᱾ ᱟᱥᱟᱢ ᱱᱮᱴ ᱯᱟᱹᱧᱪᱤ ᱥᱟᱹᱲᱤ 974 ᱴᱟᱠᱟ 63 ᱯᱚᱭᱥᱟ᱾ ᱛᱚ ᱤᱱᱟᱹ ᱛᱟᱭᱚᱢ ᱟᱥᱟᱢ ᱯᱟᱹᱧᱪᱤ ᱥᱟᱹᱲᱤ, ᱠᱚᱴᱚᱱ ᱯᱟᱹᱧᱪᱤ ᱥᱟᱹᱲᱤ᱾ ᱛᱚ ᱠᱚᱴᱚᱱ ᱨᱮᱱᱟᱝ ᱦᱚᱸ ᱢᱮᱱᱟᱜᱼᱟ ᱟᱨ ᱱᱚᱣᱟ ᱥᱩᱛᱟᱹᱢ ᱨᱮᱱᱟᱝ ᱦᱚᱸ ᱢᱮᱱᱟᱜᱼᱟ, ᱞᱩᱢᱟᱹᱝ ᱨᱮᱱᱟᱝ ᱦᱚᱸ ᱢᱮᱱᱟᱜᱼᱟ᱾ ᱛᱚ ᱟᱯᱮ ᱚᱠᱟ ᱯᱮ ᱠᱩᱥᱤᱭᱟᱜᱼᱟ ᱚᱱᱟᱜᱮ ᱟᱯᱮ ᱯᱮ ᱚᱰᱟᱨ ᱠᱮᱭᱟ᱾ ᱛᱚ ᱧᱮᱞ ᱢᱮ ᱟᱯᱮ ᱱᱚᱣᱟ ᱪᱮᱫ ᱞᱮᱠᱟ ᱯᱮ ᱚᱰᱟᱨ ᱠᱮᱭᱟ᱾ ᱛᱚ ᱡᱩᱫᱤ ᱠᱚᱴᱚᱱ ᱯᱟᱹᱧᱪᱤ ᱥᱟᱹᱲᱤ ᱱᱚᱣᱟ ᱡᱩᱫᱤ ᱟᱯᱮ ᱯᱮ ᱠᱤᱨᱤᱧᱟ, 500 ᱥᱟᱢᱛᱷᱤᱝ ᱢᱮᱱᱟᱜᱼᱟ, ᱚᱱᱟᱨᱮ ᱟᱯᱮ ᱯᱮ ᱠᱞᱤᱠᱟ᱾ ᱚᱱᱟᱨᱮ ᱠᱞᱤᱠ ᱠᱮᱫ ᱛᱟᱭᱚᱢ ᱱᱚᱝᱠᱟ ᱤᱱᱴᱟᱨᱯᱷᱮᱥ ᱦᱤᱡᱩᱜᱼᱟ, ᱡᱮ ᱱᱚᱣᱟ ᱫᱚ ᱯᱷᱳᱴᱳ ᱠᱟᱱᱟ, ᱮᱴᱟᱜᱟᱜ ᱤᱧ ᱚᱛᱟ ᱠᱮᱜᱼᱟ᱾ ᱚᱱᱟ add to cart, add to cart ᱚᱞ ᱟᱠᱟᱱᱟ, ᱚᱱᱟ ᱨᱮᱯᱮ ᱠᱞᱤᱠᱟ᱾ ᱛᱚ ᱠᱟᱨᱰ ᱨᱮ ᱮᱰᱚᱜᱚᱜᱼᱟ᱾ ᱮᱸᱰᱮᱠᱷᱚᱱ ᱛᱮ ᱟᱯᱮ ᱠᱟᱨᱰ ᱨᱮ ᱱᱚᱰᱮ ᱥᱮᱱᱚᱜ ᱟᱯᱮ, ᱮᱸᱰᱮᱠᱷᱚᱱ ᱛᱮ ᱪᱮᱠ ᱟᱣᱩᱴ᱾ ᱪᱮᱠ ᱟᱣᱩᱴ ᱨᱮᱯᱮ ᱠᱞᱤᱠᱟ, ᱮᱸᱰᱮᱠᱷᱚᱱ ᱛᱮ ᱱᱚᱰᱮ click here to enter your code, ᱱᱚᱰᱮ ᱟᱯᱮ ᱯᱤᱱ ᱠᱳᱰ ᱱᱚᱰᱮ ᱟᱯᱮ ᱯᱮ ᱮᱱᱴᱟᱨᱟ, ᱟᱯᱮᱭᱟᱜ ᱯᱤᱱ ᱠᱳᱰ ᱨᱮ ᱮᱵᱷᱮᱞᱮᱵᱚᱞ ᱢᱮᱱᱟᱜᱼᱟ ᱥᱮ ᱵᱟᱝᱟ᱾ ᱛᱚ ᱫᱮᱞᱟ ᱵᱚ ᱱᱚᱰᱮ ᱟᱯᱮ ᱵᱤᱞᱤᱝ ᱮᱰᱨᱮᱥ ᱵᱟ ᱡᱟᱦᱟᱸ ᱮᱰᱨᱮᱥ ᱛᱮ ᱟᱯᱮ ᱵᱤᱞ ᱟᱯᱮ, ᱚᱱᱟ ᱮᱰᱨᱮᱥ ᱱᱚᱰᱮ ᱟᱯᱮ ᱯᱮ ᱮᱢᱟ᱾ ᱯᱩᱭᱞᱩ ᱤᱧ ᱱᱚᱰᱮ ᱯᱤᱱ ᱠᱳᱰ ᱤᱧ ᱮᱢᱟ᱾ ᱟᱨ ᱜᱮ ᱚᱱᱟ ᱛᱟᱦᱮᱱᱟ᱾ ᱮᱸᱰᱮ ᱠᱷᱚᱱ ᱛᱮ ᱰᱤᱯᱷᱟᱨᱮᱱᱥ ᱮᱰᱨᱮᱥ ᱡᱩᱫᱤ ᱟᱯᱮ ᱯᱮ ᱮᱢᱟ, ᱮᱱᱠᱷᱟᱱ ᱞᱟᱛᱟᱨ ᱨᱮ ᱟᱯᱮ ᱯᱮ ᱴᱷᱤᱠ ᱜᱮᱭᱟ᱾ ᱮᱸᱰᱮ ᱠᱷᱚᱱ ᱛᱮ ᱧᱮᱞ ᱢᱮ ᱯᱨᱚᱰᱟᱠᱴ ᱠᱚᱴᱚᱱ ᱯᱟᱹᱧᱪᱤ ᱥᱟᱹᱲᱤ, ᱛᱚ ᱢᱤᱫᱴᱤᱡ ᱟᱡᱟᱜ ᱫᱟᱢ ᱦᱩᱭᱩᱜ ᱠᱟᱱᱟ ᱱᱤᱱᱟᱹᱜ᱾ ᱟᱨ ᱡᱩᱫᱤ ᱵᱷᱮᱴ ᱱᱚᱢᱵᱚᱨ ᱡᱩᱫᱤ ᱟᱯᱮ ᱯᱮ ᱵᱟᱲᱟᱭᱟ, ᱵᱷᱮᱴ ᱱᱚᱢᱵᱚᱨ ᱱᱚᱰᱮ ᱚᱯᱥᱚᱱᱟᱞ ᱢᱮᱱᱟᱜᱼᱟ, ᱮᱱᱠᱷᱟᱱ ᱱᱚᱰᱮ ᱵᱷᱮᱴ ᱱᱚᱢᱵᱚᱨ ᱟᱯᱮ ᱯᱮ ᱮᱢ ᱠᱮᱭᱟ᱾ ᱛᱚ ᱚᱱᱟ ᱪᱮᱫ ᱦᱚᱸ ᱵᱟᱝ ᱠᱟᱱᱟ᱾ ᱠᱮᱥ ᱚᱱ ᱰᱮᱞᱤᱵᱷᱟᱨᱤ, ᱛᱚ ᱟᱯᱮ ᱡᱩᱫᱤ credit card, debit card, net banking, pay by Raju Pay, ᱚᱱᱟ ᱤᱫᱤ ᱠᱟᱛᱮ ᱡᱩᱫᱤ ᱟᱯᱮ ᱯᱮ ᱯᱩᱭᱥᱟᱹ ᱮᱢ ᱠᱟᱛᱮ ᱡᱩᱫᱤ ᱯᱮ ᱤᱭᱟᱹᱭᱟ, ᱟᱨ ᱵᱟᱝᱠᱷᱟᱱ ᱤᱧᱤᱧ ᱢᱮᱱᱟ ᱡᱮ ᱠᱮᱥ ᱚᱱ ᱰᱮᱞᱤᱵᱷᱟᱨᱤ ᱜᱮ ᱡᱚᱛᱚ ᱠᱷᱚᱱᱟᱜ ᱵᱮᱥᱟ᱾ ᱛᱚ ᱟᱯᱮᱭᱟᱜ ᱥᱟᱹᱲᱤ ᱨᱮᱱᱟᱜ ᱯᱨᱟᱭᱤᱥ ᱦᱩᱭᱩᱜ ᱠᱟᱱᱟ 584 ᱴᱟᱠᱟ 39 ᱯᱩᱭᱥᱟᱹ, ᱯᱷᱞᱮᱴ ᱨᱮᱴ 50 ᱴᱟᱠᱟ᱾ ᱮᱸᱰᱮ ᱠᱷᱚᱱ ᱛᱮ ᱯᱷᱨᱤ ᱥᱚᱯᱤᱝ ᱢᱮᱱᱟᱜᱼᱟ᱾ ᱯᱷᱨᱤ ᱥᱚᱯᱤᱝ ᱚᱸᱰᱮ ᱯᱮ ᱠᱞᱤᱠ ᱠᱮᱜᱼᱟ᱾ ᱮᱸᱰᱮ ᱠᱷᱚᱱ ᱛᱮ ᱱᱚᱰᱮ GST 14 ᱴᱟᱠᱟ 61 ᱯᱩᱭᱥᱟᱹ, ᱛᱚ ᱡᱚᱛᱚ ᱛᱮ ᱟᱯᱮ ᱯᱟᱲᱟᱣ ᱯᱮᱭᱟ 599 ᱴᱟᱠᱟ, ᱢᱮᱱᱠᱷᱟᱱ ᱢᱟ 600 ᱴᱟᱠᱟ᱾ ᱛᱚ ᱠᱮᱥ ᱚᱱ ᱰᱮᱞᱤᱵᱷᱟᱨᱤ ᱨᱮ ᱮᱸᱰᱮ ᱠᱷᱚᱱ ᱫᱚ ᱯᱞᱮᱥ ᱚᱨᱰᱟᱨ ᱨᱮ ᱟᱯᱮ ᱯᱮ ᱠᱞᱤᱠᱟ᱾ ᱛᱟᱭᱚᱢ ᱚᱱᱟ ᱯᱞᱮᱥ ᱚᱨᱰᱟᱨ ᱯᱮ ᱠᱞᱤᱠ ᱠᱮᱫ ᱠᱷᱟᱱ ᱚᱨᱰᱟᱨ ᱱᱚᱢᱵᱚᱨ ᱱᱚᱰᱮ ᱛᱟᱦᱮᱸ ᱠᱚᱜᱼᱟ, ᱰᱮᱴ ᱛᱟᱦᱮᱸ ᱠᱚᱜᱼᱟ ᱢᱟᱨᱪ 12, 2022, ᱢᱟᱨᱪ 12, 2022᱾ ᱛᱚ cash on delivery, Gmail ID ᱛᱟᱦᱮᱱᱟ, 599 ᱴᱟᱠᱟ ᱠᱚ ᱤᱫᱤᱭᱟ᱾ ᱮᱸᱰᱮ ᱠᱷᱚᱱ ᱛᱮ ᱚᱨᱰᱟᱨ ᱰᱤᱴᱮᱞ ᱱᱚᱰᱮ ᱧᱮᱞ ᱢᱟ, ᱠᱚᱴᱚᱱ ᱯᱟᱹᱧᱪᱤ ᱥᱟᱹᱲᱤ, ᱤᱱᱟᱹᱜ ᱛᱟᱦᱮᱱᱟ, GST ᱞᱟᱜᱟᱣᱮᱱᱟ, ᱡᱚᱛᱚ ᱛᱮ ᱤᱱᱟᱹᱜ, ᱧᱩᱛᱩᱢ ᱛᱟᱦᱮᱱᱟ, ᱤᱧᱟᱹᱜ ᱧᱩᱛᱩᱢ, ᱮᱸᱰᱮ ᱠᱷᱚᱱ ᱛᱮ ᱟᱹᱛᱩ ᱛᱟᱦᱮᱱᱟ, ᱰᱤᱥᱴᱨᱤᱠᱴ, ᱯᱷᱳᱱ ᱱᱚᱢᱵᱚᱨ ᱛᱟᱦᱮᱱᱟ᱾ ᱛᱚ ᱱᱚᱣᱟ ᱱᱚᱢᱵᱚᱨ ᱛᱮ ᱟᱠᱚ ᱠᱚ ᱯᱷᱳᱱᱟ ᱚᱠᱟ ᱡᱟᱭᱜᱟ ᱥᱮᱴᱮᱨᱚᱜ ᱠᱟᱛᱷᱟ᱾ ᱛᱚ ᱱᱚᱝᱠᱟ ᱟᱯᱮ ᱯᱮ ᱚᱨᱰᱟᱨ ᱠᱮᱭᱟ ᱱᱚᱣᱟ ᱨᱮ᱾ ᱛᱚ ᱤᱧ ᱟᱯᱮᱧ ᱞᱟᱹᱭ ᱟᱯᱮ ᱠᱟᱱᱟ ᱡᱮ ᱚᱠᱚᱭ ᱠᱚ ᱡᱩᱫᱤ ᱟᱯᱮ ᱚᱰᱟᱨ ᱥᱟᱱᱟ ᱯᱮᱭᱟ, ᱮᱱᱠᱷᱟᱱ ᱫᱚ ᱯᱩᱨᱟᱹ ᱟᱨᱟᱢ ᱨᱮ ᱚᱰᱟᱨ ᱯᱮ, ᱚᱠᱟ ᱟᱯᱮ ᱯᱮ ᱠᱩᱥᱤᱭᱟᱜᱼᱟ ᱚᱱᱟ᱾ ᱛᱚ ᱤᱱᱟᱹ ᱛᱟᱭᱚᱢ ᱧᱮᱞ ᱢᱮ ᱟᱨ ᱠᱟᱪᱟ, ᱥᱚᱯ ᱱᱟᱣ ᱨᱮ ᱠᱞᱤᱠ ᱢᱮ ᱠᱚᱲᱟ ᱠᱚ ᱞᱟᱹᱜᱤᱫ᱾ ᱛᱚ ᱟᱹᱰᱤ ᱱᱟᱯᱟᱭ ᱱᱟᱯᱟᱭ ᱠᱟᱪᱟ ᱢᱮᱱᱟᱜᱼᱟ᱾ ᱛᱚ ᱡᱟᱦᱟᱸ ᱥᱟᱹᱜᱩᱱ ᱥᱚᱯ ᱨᱮ ᱤᱧ ᱟᱯᱮᱧ ᱞᱟᱹᱭᱟᱫ ᱯᱮ ᱛᱟᱦᱮᱸᱫ, ᱚᱱᱟ ᱞᱮᱠᱟᱱ ᱜᱮ ᱱᱚᱣᱟ ᱦᱚᱸ ᱱᱤᱛᱚᱝ ᱩᱯᱟᱹᱞ ᱢᱟᱨᱴ᱾ ᱱᱚᱣᱟ ᱫᱚ ᱦᱩᱭᱩᱜ ᱠᱟᱱᱟ ᱟᱵᱚ ᱵᱟᱨᱤᱯᱚᱫᱟ ᱡᱟᱭᱜᱟ ᱨᱮ ᱱᱚᱣᱟ ᱵᱮᱱᱟᱣ ᱟᱠᱟᱱᱟ, ᱡᱮ ᱥᱴᱳᱨ ᱢᱮᱱᱟᱜᱼᱟ᱾ ᱛᱚ ᱚᱸᱰᱮ ᱠᱷᱚᱱᱟᱜ ᱜᱮ ᱟᱯᱮ ᱜᱚᱴᱟ ᱥᱟᱯᱞᱟᱭᱚᱜᱼᱟ᱾ ᱟᱫᱚ ᱟᱯᱮ ᱡᱟᱦᱟᱸ ᱯᱮ ᱚᱰᱟᱨ ᱠᱟᱜᱼᱟ, ᱚᱱᱟ ᱴᱨᱟᱠᱤᱝ, ᱟᱯᱮ ᱚᱰᱟᱨ ᱴᱨᱟᱠᱤᱝ ᱚᱸᱰᱮ ᱯᱮ ᱠᱞᱤᱠᱟ᱾ ᱛᱚ ᱚᱰᱟᱨ ID ᱱᱚᱰᱮ ᱯᱮ ᱮᱢᱟ, ᱵᱤᱞᱤᱝ ᱤᱢᱮᱞ ᱱᱚᱰᱮ ᱯᱮ ᱮᱢᱟ, ᱚᱸᱰᱮ ᱠᱷᱚᱱ ᱛᱮ ᱟᱯᱮ ᱯᱮ ᱴᱨᱟᱠ ᱠᱮᱭᱟ᱾ ᱛᱚ ᱯᱷᱨᱮᱱᱰ, ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱠᱚᱢᱮᱱᱴ ᱢᱮ᱾ ᱟᱨ ᱡᱟᱦᱟᱸ ᱵᱷᱟᱹᱵᱤᱭᱮᱜᱼᱟ ᱥᱟᱹᱜᱩᱱ ᱥᱚᱯ ᱨᱮ ᱡᱟᱦᱟᱸ ᱞᱮᱠᱟ ᱟᱯᱮ ᱵᱮᱥ ᱯᱮ ᱵᱷᱟᱹᱵᱤ ᱞᱮᱜᱼᱟ, ᱵᱮᱥ ᱯᱮ ᱵᱩᱡᱷᱟᱹᱣ ᱞᱮᱜᱼᱟ, ᱛᱚ ᱱᱚᱣᱟ ᱦᱚᱸ ᱚᱱᱠᱟ ᱜᱮ ᱵᱮᱥ ᱯᱮ ᱵᱩᱡᱷᱟᱹᱣᱟ᱾ ᱱᱚᱣᱟ ᱡᱤᱱᱤᱥ ᱱᱤᱛᱚᱝ ᱱᱟᱣᱟ ᱜᱮᱭᱟ ᱩᱯᱟᱹᱞ ᱢᱟᱨᱴ, ᱠᱚᱢ ᱫᱤᱱ ᱜᱮ ᱦᱩᱭᱩᱜ ᱠᱟᱱᱟ ᱱᱚᱣᱟ ᱚᱱᱞᱟᱭᱤᱱ ᱟᱹᱠᱷᱨᱤᱧᱚᱜ ᱠᱟᱱᱟ᱾ ᱛᱚ ᱡᱚᱛᱚ ᱦᱚᱲ ᱜᱮ ᱚᱠᱚᱭ ᱠᱚ ᱠᱩᱥᱤᱭᱟᱜᱼᱟ ᱯᱮ, ᱥᱟᱹᱜᱩᱱ ᱥᱚᱯ ᱠᱷᱚᱱᱟᱜ ᱯᱮ ᱚᱰᱟᱨ ᱠᱮᱭᱟ ᱟᱨ ᱩᱯᱟᱹᱞ ᱢᱟᱨᱴ ᱠᱷᱚᱱ ᱦᱚᱸ ᱟᱯᱮ ᱯᱮ ᱚᱰᱟᱨ ᱠᱮᱭᱟ᱾ ᱪᱮᱫ ᱦᱚᱸ ᱚᱱᱠᱟ ᱫᱤᱠᱠᱟᱛ ᱵᱟᱝᱟ, ᱡᱟᱦᱟᱸ ᱜᱮ ᱚᱥᱩᱵᱤᱫᱷᱟ ᱦᱩᱭᱩᱜᱼᱟ ᱟᱯᱮ ᱤᱧ ᱥᱟᱞᱟᱜ ᱦᱚᱸᱯᱮ ᱠᱚᱱᱴᱟᱠᱴ ᱠᱮᱭᱟ᱾ ᱢᱟ ᱛᱚᱵᱮ ᱡᱚᱦᱟᱨ ᱜᱮ᱾